ᱛᱮᱦᱮᱧᱟᱜ ᱱᱚᱣᱟ ᱥᱤᱸᱜᱟᱹᱲ ᱡᱩᱢ ᱨᱮ ᱡᱚᱲᱟᱣ ᱟᱠᱟᱱ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱥᱟᱞᱠᱷᱟᱱ ᱢᱩᱨᱢᱩ, ᱢᱮᱰᱟᱢ ᱥᱩᱢᱤᱛᱨᱟ ᱢᱩᱨᱢᱩ ᱥᱟᱶᱛᱮ ARRN ᱨᱮᱱ ᱥᱟᱱᱟᱢ ᱥᱮᱸᱜᱮᱞ ᱠᱟᱹᱢᱤᱭᱟᱹ ᱠᱚ ᱡᱚᱦᱟᱨ᱾ ᱤᱧ ᱞᱚᱠᱠᱷᱤ ᱱᱟᱨᱟᱭᱚᱱ ᱠᱤᱥᱠᱩ, ᱦᱩᱜᱽᱞᱤ ᱡᱳᱱᱟᱞ ᱦᱮᱰ᱾ ᱱᱤᱛᱟᱜ ᱚᱠᱛᱚ ᱨᱮ ᱟᱵᱚ ᱡᱟᱦᱟᱸ ᱵᱤᱪᱟᱹᱨ ᱦᱟᱹᱴᱤᱧ ᱨᱮᱭᱟᱜ ᱵᱚ ᱠᱟᱹᱢᱤ ᱠᱟᱱᱟ, ᱢᱟᱹᱡᱷᱤ ᱵᱚ ᱵᱚᱫᱚᱞ ᱠᱚᱣᱟ, ᱟᱛᱳ ᱵᱚ ᱵᱟᱧᱪᱟᱣᱟ, ᱚᱱᱟ ᱥᱟᱶ ᱥᱟᱶᱛᱮ ᱟᱨᱦᱚᱸ ᱢᱤᱫᱴᱟᱝ ᱱᱟᱣᱟ ᱱᱟᱨᱟ ᱵᱚ ᱡᱚᱲᱟᱣ ᱠᱮᱜᱼᱟ, ᱦᱟᱺᱰᱤ ᱵᱚ ᱥᱟᱦᱟᱭᱟ, ᱥᱚᱢᱟᱡᱽ ᱵᱚ ᱞᱟᱦᱟᱭᱟ᱾ ᱟᱫᱚ ᱱᱚᱜᱼᱚᱭ ᱡᱮ ᱯᱟᱹᱨᱥᱤ ᱦᱟᱹᱴᱤᱧ ᱟᱨ ᱚᱞ ᱨᱟᱭᱴᱤᱝ, ᱱᱚᱣᱟ ᱮᱭᱟᱭ ᱨᱟᱡᱽ ᱨᱮ ᱡᱟᱦᱟᱸ ᱵᱚ ᱪᱟᱹᱞᱩ ᱠᱟᱜᱼᱟ, ᱟᱨ ᱚᱱᱟ ᱠᱚ ᱠᱟᱹᱢᱤ ᱦᱚᱨᱟ ᱧᱮᱞ ᱵᱟᱲᱟ ᱠᱟᱛᱮ ᱢᱤᱫ ᱵᱟᱨ ᱱᱩᱠᱩ ᱵᱟᱹᱭᱨᱤ ᱠᱚᱫᱚ ᱚᱱᱚᱭᱛᱤᱠ ᱵᱷᱟᱵᱽᱛᱮ ᱵᱤᱨᱳᱫᱷ ᱠᱚ ᱪᱟᱹᱞᱩ ᱟᱠᱟᱫ ᱨᱮᱦᱚᱸ, ᱥᱟᱸᱜᱮ ᱮᱞᱟᱠᱟ ᱨᱮᱫᱚ ᱱᱚᱣᱟ ᱨᱮᱱᱟᱜ ᱵᱤᱨᱳᱫᱷ ᱥᱚᱨᱟᱥᱚᱨᱤ ᱫᱚ ᱚᱱᱠᱟ ᱵᱟᱝ ᱧᱮᱞᱚᱜᱚᱜ ᱠᱟᱱᱟ᱾ ᱟᱫᱚ ᱡᱟᱦᱟᱸᱭ ᱵᱤᱨᱳᱫᱷ ᱞᱮᱠᱟᱛᱮ ᱠᱚ ᱨᱚᱲᱮᱜᱼᱟ, ᱟᱵᱚ ᱡᱟᱦᱟᱸ ᱯᱷᱟᱭᱤᱵᱷ ᱯᱚᱭᱮᱱᱴ ᱵᱚ ᱚᱞ ᱠᱟᱫᱟ, ᱚᱱᱟ ᱪᱮᱛᱟᱱ ᱨᱮ ᱩᱱᱠᱩᱣᱟᱜ ᱩᱯᱚᱡᱩᱠᱛᱚ ᱡᱩᱠᱛᱤ, ᱚᱱᱟ ᱛᱚᱨᱠᱚ ᱵᱟᱠᱚ ᱥᱟᱢᱟᱝ ᱫᱟᱲᱮᱭᱟᱜ ᱠᱟᱱᱟ᱾ ᱱᱩᱠᱩ ᱫᱚ ᱱᱤᱪᱷᱚᱠ ᱜᱮ ᱢᱤᱫᱴᱟᱝ ᱛᱚᱨᱠᱚ ᱵᱤᱛᱚᱨᱠᱚ ᱞᱟᱹᱜᱤᱫ ᱛᱮᱜᱮ ᱤᱪᱪᱷᱟᱠᱨᱤᱛᱚ ᱵᱷᱟᱵᱽᱛᱮ ᱱᱚᱣᱟ ᱮᱴᱠᱮᱴᱚᱬᱮ ᱠᱚ ᱛᱮᱭᱟᱨᱮᱜᱼᱟ᱾ ᱪᱟᱦᱮ ᱚᱱᱟ ᱫᱚ ᱵᱳᱨᱳ ᱯᱟᱛᱟ ᱜᱮ ᱦᱩᱭᱩᱜ ᱥᱮ ᱵᱟᱸᱠᱩᱲᱟ ᱨᱮᱱᱟᱜ ᱱᱚᱣᱟ ᱵᱚᱨᱟᱰᱤ ᱯᱟᱛᱟ ᱜᱮ ᱦᱩᱭᱩᱜ, ᱵᱟᱝᱠᱷᱟᱱ ᱩᱲᱤᱥᱥᱟ ᱠᱚᱨᱮᱱᱟᱜ ᱢᱤᱫ ᱵᱟᱨ ᱟᱛᱳ ᱠᱚᱨᱮ ᱡᱟᱦᱟᱸ ᱵᱤᱨᱳᱫᱷ ᱠᱚ ᱧᱮᱞᱚᱜᱚᱜ ᱠᱟᱱᱟ, ᱱᱚᱣᱟ ᱨᱮᱫᱚ ᱠᱳᱱᱳ ᱱᱳᱭᱛᱤᱠᱚᱛᱟ ᱫᱚ ᱵᱟᱹᱱᱩᱜᱼᱟ᱾ ᱛᱮᱦᱮᱧ ᱟᱵᱚᱣᱟᱜ ᱱᱚᱣᱟ ᱯᱟᱹᱨᱥᱤ ᱦᱟᱡᱟᱨ ᱦᱟᱡᱟᱨ ᱟᱛᱳ ᱨᱮᱱ ᱢᱟᱹᱡᱷᱤ ᱠᱚᱴᱷᱮᱱ ᱦᱚᱸ ᱥᱮᱴᱮᱨ ᱟᱠᱟᱱᱟ᱾ ᱢᱮᱱᱠᱷᱟᱱ ᱱᱩᱠᱩ ᱢᱟᱹᱡᱷᱤ ᱠᱚ ᱦᱚᱛᱮᱛᱮ ᱱᱚᱣᱟ ᱤᱫᱤ ᱠᱟᱛᱮ ᱡᱟᱦᱟᱱᱟᱜ ᱨᱚᱲ ᱨᱟᱠᱟᱵ ᱟᱹᱣᱨᱤ ᱵᱚ ᱧᱮᱞ ᱧᱟᱢᱟ᱾ ᱟᱨ ᱟᱞᱮ ᱱᱚᱣᱟ ᱮᱞᱟᱠᱟ ᱠᱚᱨᱮ ᱫᱚ ᱱᱩᱠᱩ ᱡᱟᱦᱟᱸᱭ ᱱᱤᱛ ᱵᱚᱨᱛᱚᱢᱟᱱ ᱢᱟᱹᱡᱷᱤ ᱠᱚ ᱢᱮᱱᱟᱜ ᱠᱚᱣᱟ, ᱱᱩᱠᱩ ᱠᱚ ᱛᱟᱞᱟᱨᱮ ᱢᱤᱫᱴᱟᱝ ᱵᱚᱛᱚᱨᱮ ᱠᱟᱹᱢᱤ ᱠᱟᱱᱟ᱾ ᱟᱠᱚ ᱟᱠᱚ ᱛᱮᱠᱚ ᱯᱨᱚᱥᱱᱚᱜ ᱠᱟᱱᱟ, ᱥᱟᱹᱨᱤᱜᱮ ᱟᱵᱚ ᱦᱟᱥᱟ ᱵᱷᱟᱥᱟ ᱡᱟᱹᱛᱤ ᱫᱷᱚᱨᱚᱢ ᱨᱳᱡᱽᱜᱟᱨ ᱵᱟᱧᱪᱟᱣ ᱨᱮᱱᱟᱜ ᱵᱚ ᱠᱟᱹᱢᱤ ᱠᱟᱱᱟ ᱛᱚ? ᱯᱟᱞᱮ ᱟᱵᱚ ᱱᱚᱣᱟ ᱠᱟᱹᱢᱤ ᱨᱮᱫᱚ ᱵᱟᱹᱱᱩᱜ ᱠᱚᱣᱟ᱾ ᱟᱵᱚ ᱫᱚ ᱠᱮᱵᱚᱞ ᱥᱚᱢᱟᱡᱽ ᱨᱮ ᱡᱟᱦᱟᱸ ᱢᱮᱱᱟᱜ ᱪᱷᱩᱛ ᱪᱷᱟᱹᱴᱭᱟᱹᱨ, ᱵᱤᱦᱟᱹ ᱵᱟᱯᱞᱟ, ᱵᱷᱟᱸᱰᱟᱱ ᱟᱨ ᱟᱛᱳ ᱨᱮ ᱫᱚᱨᱵᱟᱨ ᱰᱟᱰᱚᱢ ᱟᱨ ᱰᱟᱰᱚᱢ ᱴᱟᱠᱟ ᱛᱮ ᱯᱟᱹᱣᱨᱟᱹ ᱦᱟᱺᱰᱤ ᱧᱩ, ᱱᱚᱣᱟ ᱵᱮᱜᱚᱨ ᱫᱚ ᱟᱨ ᱡᱟᱦᱟᱱᱟᱜ ᱵᱟᱵᱚ ᱠᱟᱹᱢᱤ ᱠᱟᱱᱟ᱾ ᱟᱫᱚ ᱱᱤᱛᱟᱜ ᱚᱠᱛᱚ ᱨᱮ ᱱᱚᱜᱼᱚ ᱟᱛᱳ ᱵᱟᱧᱪᱟᱣ ᱨᱮᱱᱟᱜ ᱠᱟᱛᱷᱟ ᱡᱟᱦᱟᱸ ᱚᱞᱚᱜ ᱠᱟᱱᱟ, ᱟᱛᱳ ᱥᱚᱢᱟᱡᱽ ᱫᱚ ᱩᱱᱜᱮ ᱵᱟᱧᱪᱟᱜᱼᱟ ᱡᱩᱫᱤ ᱡᱟᱹᱛᱤᱭᱟᱜ ᱦᱟᱥᱟ, ᱵᱷᱟᱥᱟ, ᱢᱟᱱᱮ ᱥᱟᱱᱛᱟᱞᱤ ᱨᱟᱡᱽᱵᱷᱟᱥᱟ ᱡᱷᱟᱲᱠᱷᱚᱸᱰ ᱨᱮ ᱦᱩᱭᱩᱜ ᱢᱟ, ᱫᱷᱚᱨᱚᱢ, ᱯᱨᱚᱠᱨᱤᱛᱤ ᱯᱩᱡᱚᱠ ᱟᱹᱫᱤᱵᱟᱹᱥᱤ ᱠᱚᱣᱟᱜ ᱥᱟᱨᱱᱟ ᱫᱷᱚᱨᱚᱢ ᱠᱳᱰ ᱥᱟᱶᱛᱮ ᱢᱟᱨᱟᱝ ᱵᱩᱨᱩ, ᱡᱟᱦᱟᱸ ᱫᱚ ᱟᱵᱚᱨᱮᱱ ᱵᱚᱸᱜᱟ ᱢᱮᱱᱛᱮ ᱥᱤᱧ ᱧᱤᱫᱟᱹ ᱵᱚ ᱦᱚᱦᱚᱣᱟᱭ ᱠᱟᱱᱟ, ᱱᱩᱭ ᱵᱟᱧᱪᱟᱣ ᱞᱟᱹᱜᱤᱫ ᱛᱮ, ᱵᱟᱧᱪᱟᱣ ᱛᱮ ᱦᱩᱭᱩᱜᱚᱜᱼᱟ᱾ ᱡᱩᱫᱤ ᱵᱚᱸᱜᱟ ᱟᱨ ᱫᱷᱚᱨᱚᱢ ᱠᱳᱰ ᱦᱚᱸ ᱵᱟᱭ ᱧᱟᱢᱚᱜᱼᱟ, ᱮᱸᱰᱮᱠᱷᱟᱱ ᱡᱟᱹᱛᱤᱭᱟᱜ ᱚᱥᱛᱤᱛᱛᱚ ᱫᱚ ᱵᱤᱯᱚᱱᱱᱚᱜ ᱜᱮᱭᱟ᱾ ᱪᱮᱫᱟᱜ ᱥᱮ ᱟᱵᱚ ᱡᱟᱹᱛᱤ ᱨᱮᱱ ᱦᱚᱲ ᱠᱚ ᱡᱩᱫᱤ ᱚᱠᱚᱭᱮ ᱠᱷᱨᱤᱥᱴᱟᱱᱚᱜᱼᱟ, ᱚᱠᱚᱭᱮ ᱦᱤᱱᱫᱩᱣᱟ, ᱚᱠᱚᱭᱮ ᱢᱩᱥᱚᱞᱢᱟᱱᱚᱜᱼᱟ, ᱮᱸᱰᱮᱠᱷᱟᱱ ᱫᱚ ᱟᱹᱫᱤᱵᱟᱹᱥᱤ ᱢᱮᱱᱛᱮ ᱡᱟᱦᱟᱸ ᱵᱟᱝᱠᱷᱟᱱ ᱱᱚᱜᱼᱚᱭ ᱡᱮ ᱟᱹᱛᱩ ᱥᱚᱢᱟᱡᱽ ᱨᱮ ᱥᱟᱱᱛᱟᱞ ᱥᱚᱢᱟᱡᱽ ᱵᱚ ᱢᱮᱱᱮᱜᱼᱟ, ᱱᱚᱣᱟ ᱥᱚᱢᱟᱡᱽ ᱫᱚ ᱟᱫᱚ ᱵᱟᱝ ᱛᱤᱭᱟᱹᱜ ᱛᱟᱦᱮᱱᱟ᱾ ᱚᱱᱟ ᱥᱚᱢᱟᱡᱽ ᱜᱮ ᱢᱩᱥᱚᱞᱢᱟᱱ ᱥᱚᱢᱟᱡᱽ ᱢᱮᱱᱛᱮ, ᱦᱤᱱᱫᱩ ᱥᱚᱢᱟᱡᱽ ᱢᱮᱱᱛᱮ, ᱤᱥᱟᱹᱭ ᱥᱚᱢᱟᱡᱽ ᱢᱮᱱᱛᱮ ᱵᱤᱵᱷᱟᱡᱚᱱᱚᱜᱼᱟ᱾ ᱟᱨ ᱱᱚᱜᱼᱚᱭ ᱡᱮ ᱨᱳᱡᱽᱜᱟᱨ, ᱡᱷᱟᱲᱠᱷᱚᱸᱰᱤ ᱡᱟᱦᱟᱸ ᱰᱚᱢᱤᱥᱟᱭᱤᱞ ᱥᱮ ᱥᱛᱷᱟᱱᱤᱭᱚᱛᱟ ᱱᱤᱛᱤ ᱵᱟᱹᱱᱩᱜ ᱠᱟᱨᱚᱱ ᱛᱮ ᱚᱞᱚᱜ ᱯᱟᱲᱦᱟᱣ ᱠᱚᱲᱟ ᱠᱩᱲᱤ ᱠᱚ ᱵᱮᱨᱳᱡᱽᱜᱟᱨ ᱠᱚ ᱛᱟᱦᱮᱱ ᱠᱟᱱᱟ᱾ ᱟᱵᱚ ᱵᱟᱝᱜᱟᱞ ᱠᱚᱨᱮ ᱦᱚᱸᱵᱚ ᱧᱮᱞᱮᱜᱼᱟ, ᱵᱟᱝᱠᱷᱟᱱ ᱟᱨᱦᱚᱸ ᱮᱴᱟᱜ ᱩᱲᱤᱥᱥᱟ ᱥᱮ ᱜᱚᱴᱟ ᱵᱷᱟᱨᱚᱛ ᱨᱮᱜᱮ ᱡᱮ ᱢᱮᱱ ᱜᱟᱱᱚᱜᱼᱟ, ᱟᱹᱫᱤᱵᱟᱹᱥᱤ ᱚᱞᱚᱜ ᱯᱟᱲᱦᱟᱣ ᱠᱚᱲᱟ ᱠᱩᱲᱤ ᱠᱚ ᱱᱤᱛᱚᱜ ᱵᱮᱨᱳᱡᱽᱜᱟᱨ ᱢᱮᱱᱟᱜ ᱠᱚᱣᱟ᱾ ᱟᱫᱚ ᱱᱩᱠᱩ ᱡᱩᱫᱤ ᱨᱳᱡᱽᱜᱟᱨ ᱵᱟᱠᱚ ᱧᱟᱢᱟ, ᱮᱸᱰᱮᱠᱷᱟᱱ ᱱᱩᱠᱩ ᱠᱚ ᱛᱟᱞᱟ ᱨᱮᱦᱚᱸ ᱱᱚᱣᱟ ᱚᱞᱚᱜ ᱯᱟᱲᱦᱟᱣ ᱨᱮᱱᱟᱜ ᱡᱟᱦᱟᱸ ᱢᱚᱱ ᱢᱟᱱᱚᱛ, ᱚᱱᱟ ᱨᱮᱱᱟᱜ ᱠᱟᱨᱡᱚᱠᱚᱨᱤᱛᱟ ᱚᱱᱟ ᱵᱟᱭ ᱦᱩᱭᱩᱜᱚᱜᱼᱟ᱾ ᱱᱩᱠᱩ ᱦᱚᱸ ᱵᱮᱠᱟᱨᱚᱛᱛᱚ ᱛᱮᱠᱚ ᱜᱨᱟᱥᱚᱜᱼᱟ᱾ ᱱᱩᱠᱩ ᱥᱟᱨᱤᱨᱤᱠ ᱮᱵᱚᱝ ᱢᱟᱱᱚᱥᱤᱠ ᱵᱷᱟᱵᱮ ᱠᱚ ᱫᱩᱨᱵᱚᱞᱚᱜ ᱠᱟᱱᱟ᱾ ᱟᱫᱚ ᱱᱚᱣᱟ ᱠᱚ ᱞᱟᱹᱜᱤᱫ ᱛᱮ ᱱᱩᱠᱩ ᱡᱟᱦᱟᱸᱭ ᱵᱚᱝᱥᱚᱜᱚᱛᱚ ᱵᱟᱝᱠᱷᱟᱱ ᱠᱤᱪᱷᱩ ᱠᱤᱪᱷᱩ ᱮᱞᱟᱠᱟ ᱠᱚᱨᱮ ᱫᱚ ᱱᱚᱜᱼᱚᱭ ᱡᱮ ᱵᱚᱪᱷᱚᱨ ᱨᱮ ᱵᱟᱝᱠᱷᱟᱱ 2-3 ᱵᱚᱪᱷᱚᱨ ᱨᱮ, ᱚᱠᱟ ᱠᱚᱨᱮ ᱫᱚ 5 ᱵᱚᱪᱷᱚᱨ ᱚᱱᱛᱚᱨ ᱠᱚᱨᱮ ᱦᱚᱸ ᱱᱚᱣᱟ ᱱᱟᱢᱟᱞ ᱠᱚᱨᱮ ᱫᱚ ᱚᱱᱠᱟ ᱠᱚ ᱵᱚᱫᱚᱞᱚᱜ ᱠᱟᱱ ᱜᱮᱭᱟ᱾ ᱢᱮᱱᱠᱷᱟᱱ ᱱᱩᱠᱩ ᱦᱚᱸ ᱢᱟᱨᱮ ᱰᱟᱦᱟᱨ, ᱢᱟᱨᱮ ᱠᱟᱹᱢᱤ ᱦᱚᱨᱟ ᱪᱷᱟᱰᱟ ᱠᱟᱛᱮ ᱱᱤᱛᱚᱜ ᱦᱟᱥᱟ ᱵᱷᱟᱥᱟ ᱡᱟᱹᱛᱤ ᱫᱷᱚᱨᱚᱢ ᱵᱟᱧᱪᱟᱣ ᱞᱟᱹᱜᱤᱫ ᱵᱟᱠᱚ ᱜᱚᱲᱚᱜ ᱠᱟᱱᱟ᱾ ᱟᱫᱚ ᱟᱵᱚᱣᱟᱜ ᱡᱟᱦᱟᱸ ᱱᱟᱨᱟ, ᱱᱚᱣᱟ ᱱᱟᱨᱟ ᱵᱤᱠᱨᱤᱛᱤ ᱠᱟᱛᱮ ᱡᱟᱦᱟᱸᱭ ᱠᱚᱠᱚ ᱵᱤᱨᱳᱫᱷᱮᱜᱼᱟ, ᱱᱩᱠᱩ ᱫᱚ ᱥᱚᱢᱟᱡᱽ ᱜᱚᱜᱚᱡ ᱞᱟᱹᱜᱤᱫ ᱠᱚ ᱵᱤᱨᱳᱫᱷᱮᱜᱼᱟ᱾ ᱥᱚᱢᱟᱡᱽ ᱨᱮ ᱵᱮᱥᱟᱜ ᱯᱨᱚᱛᱤᱥᱴᱷᱟ ᱞᱟᱹᱜᱤᱫ ᱛᱮ ᱱᱩᱠᱩᱣᱟᱜ ᱫᱩᱞᱟᱹᱲ ᱜᱚᱨᱚᱡᱽ ᱫᱚ ᱵᱟᱹᱱᱩᱜᱼᱟ᱾ ᱢᱤᱫᱴᱟᱝ ᱚᱠᱛᱚ ᱛᱟᱦᱮᱸ ᱠᱟᱱᱟ, ᱦᱩᱰᱤᱧ ᱨᱮ ᱤᱧᱤᱧ ᱟᱸᱡᱚᱢ ᱞᱮᱜᱼᱟ, ᱩᱱᱫᱚ ᱱᱚᱣᱟ ᱵᱟᱝᱜᱟᱞ ᱨᱮ ᱵᱟᱢ ᱥᱚᱨᱠᱟᱨᱟᱜ ᱨᱟᱡᱚᱛᱛᱚ ᱪᱟᱞᱟᱜ ᱠᱟᱱ ᱛᱟᱦᱮᱸᱫ᱾ ᱟᱫᱚ ᱵᱟᱝᱢᱟ ᱤᱱᱫᱨᱟ ᱜᱟᱱᱫᱷᱤ ᱦᱤᱱᱫᱤ ᱛᱮ ᱢᱤᱫᱴᱟᱝ ᱥᱚᱵᱫᱚᱭ ᱯᱨᱚᱭᱳᱜᱽ ᱞᱮᱫᱟ ᱡᱮ ᱜᱚᱨᱤᱵᱤ ᱦᱟᱴᱟᱣ᱾ ᱟᱫᱚ ᱱᱚᱣᱟ ᱜᱚᱨᱤᱵᱤ ᱦᱟᱴᱟᱣ ᱨᱮᱱᱟᱜ ᱠᱟᱛᱷᱟ ᱫᱚ ᱱᱚᱝᱠᱟ ᱛᱟᱦᱮᱸ ᱠᱟᱱᱟ ᱡᱮ ᱵᱷᱟᱨᱚᱛ ᱫᱤᱥᱚᱢ ᱨᱮᱫᱚ ᱨᱮᱸᱜᱮᱡ ᱦᱚᱲ ᱠᱚᱦᱚᱸ ᱥᱚᱢᱟᱱ, ᱢᱟᱱᱮ ᱠᱤᱥᱟᱹᱬ ᱨᱮᱸᱜᱮᱡ ᱚᱱᱠᱟ ᱥᱚᱢᱚᱵᱚᱱᱴᱷᱚᱱ ᱦᱩᱭ ᱞᱮᱱᱠᱷᱟᱱ ᱫᱚ ᱮᱸᱰᱮᱠᱷᱟᱱ ᱱᱚᱣᱟ ᱨᱮᱸᱜᱮᱡ ᱦᱚᱲᱟᱜ ᱫᱩᱠᱠᱷᱚ ᱫᱩᱨᱫᱚᱥᱟ ᱱᱚᱣᱟ ᱪᱟᱵᱟ ᱜᱟᱱᱚᱜᱼᱟ᱾ ᱟᱫᱚ ᱱᱩᱠᱩ ᱵᱟᱢ CPM party ᱫᱚ ᱵᱟᱝᱜᱟᱞ ᱨᱮᱠᱚ ᱯᱨᱚᱪᱟᱨ ᱠᱮᱜᱼᱟ, ᱱᱚᱣᱟ ᱤᱱᱫᱤᱨᱟ ᱜᱟᱱᱫᱷᱤ ᱡᱟᱦᱟᱸᱭ ᱨᱚᱲ ᱠᱟᱜᱼᱟ, ᱜᱚᱨᱤᱵᱤ ᱦᱟᱴᱟᱣ, ᱢᱟᱱᱮ ᱵᱷᱟᱨᱚᱛ ᱫᱤᱥᱚᱢ ᱠᱷᱚᱱ ᱨᱮᱸᱜᱮᱡ ᱦᱚᱲ ᱠᱚ ᱞᱟᱜᱟ ᱯᱮᱭᱟ᱾ ᱚᱱᱟᱛᱮ ᱫᱮᱞᱟ ᱵᱟᱢ ᱥᱚᱨᱠᱟᱨ ᱡᱩᱫᱤ ᱠᱮᱴᱮᱡᱚᱜᱼᱟ, ᱥᱚᱨᱠᱟᱨᱮ ᱵᱮᱱᱟᱣᱟ, ᱛᱚᱵᱮ ᱟᱯᱮ ᱚᱫᱷᱤᱠᱟᱨᱮ ᱮᱢᱟ ᱯᱮᱭᱟ᱾ ᱟᱫᱚ ᱱᱤᱛ ᱦᱚᱸ ᱡᱟᱦᱟᱸ ᱟᱵᱚ ᱵᱚ ᱨᱚᱲᱮᱜᱼᱟ ᱡᱮ ᱢᱟᱹᱡᱷᱤ ᱵᱚ ᱵᱚᱫᱚᱞ ᱠᱚᱣᱟ, ᱟᱛᱳ ᱵᱚ ᱵᱟᱧᱪᱟᱣᱟ, ᱟᱫᱚ ᱱᱚᱣᱟ ᱨᱮᱱᱟᱜ ᱡᱟᱦᱟᱸ ᱚᱨᱛᱷᱚᱯᱩᱨᱱᱚ ᱵᱤᱥᱞᱮᱥᱚᱱ, ᱚᱱᱟ ᱠᱟᱛᱷᱟ ᱫᱚ ᱵᱟᱠᱚ ᱢᱮᱱᱮᱜᱼᱟ᱾ ᱱᱩᱠᱩ ᱫᱚ ᱱᱚᱣᱟ ᱜᱮᱠᱚ ᱨᱚᱲ ᱠᱟᱱᱟ, ᱥᱮᱸᱜᱮᱞ ᱢᱟᱹᱡᱷᱤ ᱵᱚᱫᱚᱞᱮᱫ ᱠᱚᱣᱟ, ᱢᱟᱹᱡᱷᱤ ᱵᱚᱫᱚᱞ ᱯᱮᱭᱟ᱾ ᱮᱸᱰᱮᱠᱷᱟᱱ ᱡᱩᱜᱽ ᱡᱩᱜᱽ ᱠᱷᱚᱱ ᱟᱯᱮ ᱡᱮ ᱵᱚᱝᱥᱚ ᱯᱚᱨᱚᱢᱯᱚᱨᱟ ᱢᱮᱱᱟᱜ ᱯᱮᱭᱟ, ᱱᱚᱣᱟ ᱨᱮ ᱟᱜᱷᱟᱛ ᱦᱩᱭᱩᱜᱚᱜ ᱠᱟᱱᱟ᱾ ᱥᱮᱸᱜᱮᱞ ᱚᱵᱷᱤᱡᱟᱱ ᱫᱚ ᱥᱚᱝᱜᱚᱴᱷᱚᱱ ᱠᱟᱱᱟ, ᱱᱩᱭᱟᱜ ᱠᱤ ᱚᱱᱟ ᱫᱟᱲᱮ ᱢᱮᱱᱟᱜ ᱛᱟᱭᱟ? ᱢᱮᱱᱠᱷᱟᱱ ᱟᱵᱚ ᱡᱟᱦᱟᱸ ᱱᱟᱨᱟ ᱵᱚ ᱚᱞ ᱟᱠᱟᱫᱼᱟ, ᱡᱟᱦᱟᱸ ᱵᱚ ᱯᱟᱥᱱᱟᱣᱮᱫᱼᱟ, ᱚᱱᱟ ᱨᱮᱱᱟᱜ ᱚᱱᱛᱚᱨᱱᱤᱦᱤᱛ ᱚᱨᱛᱷᱚ ᱫᱚ ᱱᱚᱣᱟ ᱠᱟᱱᱟ, ᱢᱤᱫᱴᱟᱝ ᱟᱛᱳ ᱨᱮᱱ ᱦᱚᱲ ᱡᱩᱫᱤ ᱵᱩᱡᱷᱟᱹᱣᱟ ᱡᱮ ᱱᱤᱛ ᱚᱠᱛᱚ ᱨᱮ ᱟᱞᱮ ᱟᱛᱳ ᱨᱮ ᱡᱟᱦᱟᱸᱭ ᱢᱟᱹᱡᱷᱤ ᱢᱮᱱᱟᱭᱟ, ᱱᱩᱭ ᱦᱚᱛᱮ ᱛᱮᱫᱚ ᱤᱧᱟᱹᱜ ᱦᱟᱥᱟ, ᱵᱟᱝ ᱵᱟᱧᱪᱟᱜ ᱠᱟᱱᱟ᱾ ᱱᱩᱭ ᱦᱚᱛᱮ ᱛᱮᱫᱚ ᱤᱧᱟᱹᱜ ᱵᱷᱟᱥᱟ ᱥᱟᱱᱛᱟᱞᱤ ᱨᱟᱡᱽ ᱵᱷᱟᱥᱟ ᱵᱟᱝ ᱵᱮᱱᱟᱜ ᱠᱟᱱᱟ᱾ ᱟᱨ ᱥᱟᱱᱛᱟᱞᱤ ᱨᱟᱡᱽ ᱵᱷᱟᱥᱟ ᱵᱟᱭ ᱦᱩᱭ ᱞᱮᱠᱷᱟᱱ ᱯᱚᱴᱷᱚᱱ ᱯᱟᱴᱷᱚᱱ ᱛᱟᱞᱟᱛᱮ ᱱᱚᱣᱟ ᱵᱷᱟᱥᱟ ᱦᱚᱸ ᱤᱧ ᱢᱤᱫᱴᱟᱝ ᱨᱳᱡᱽᱜᱟᱨᱮ ᱮᱢ ᱫᱟᱲᱮᱭᱟᱹᱧᱟ᱾ ᱤᱧᱟᱹᱜ ᱵᱷᱟᱥᱟ ᱦᱚᱸ ᱱᱚᱣᱟ ᱫᱷᱟᱹᱨᱛᱤ ᱡᱟᱠᱟᱛ ᱨᱮ ᱢᱤᱫᱴᱟᱝ ᱯᱚᱨᱤᱪᱤᱛᱤ ᱧᱟᱢ ᱫᱟᱲᱮᱭᱟᱜᱼᱟ᱾ ᱟᱨ ᱱᱚᱣᱟ ᱡᱟᱦᱟᱸ ᱚᱨᱛᱷᱚ, ᱚᱱᱟ ᱟᱨ ᱫᱷᱚᱨᱚᱢ, ᱥᱟᱱᱟᱢ ᱫᱷᱚᱨᱚᱢ ᱜᱮ ᱵᱷᱟᱨᱚᱛ ᱥᱚᱨᱠᱟᱨ ᱢᱤᱫᱴᱟᱝ ᱡᱩᱢᱤᱫ ᱨᱮᱱᱟᱜ ᱠᱟᱹᱢᱤ, ᱥᱮᱵᱟ ᱨᱮᱱᱟᱜ ᱠᱟᱹᱢᱤ, ᱥᱤᱠᱠᱷᱟ ᱨᱮᱱᱟᱜ ᱠᱟᱹᱢᱤ ᱱᱤᱛ ᱮᱴᱟᱜ ᱫᱷᱚᱨᱚᱢ ᱦᱚᱛᱮᱛᱮ ᱦᱩᱭᱩᱜᱚᱜ ᱠᱟᱱᱟ᱾ ᱟᱫᱚ ᱟᱵᱚ ᱟᱹᱫᱤᱵᱟᱹᱥᱤ ᱨᱮᱱ ᱰᱷᱮᱨ ᱦᱚᱲ ᱫᱚ ᱱᱚᱣᱟ ᱵᱚ ᱵᱩᱡᱟ, ᱫᱷᱚᱨᱚᱢ ᱢᱟᱱᱮ ᱵᱚᱸᱜᱟ ᱵᱩᱨᱩ, ᱫᱷᱚᱨᱚᱢ ᱢᱟᱱᱮ ᱱᱤᱛ ᱦᱚᱸ ᱨᱩᱢᱩᱜ ᱵᱩᱞᱩᱜ, ᱮᱱᱮᱡ ᱥᱮᱨᱮᱧ, ᱨᱟᱹᱥᱠᱟᱹ, ᱱᱚᱣᱟ ᱜᱮ᱾ ᱟᱫᱚ ᱟᱵᱚ ᱫᱚ ᱮᱴᱟᱜ ᱡᱟᱹᱛᱤ ᱠᱚ ᱞᱮᱠᱟ ᱫᱷᱚᱨᱚᱢ ᱢᱟᱱᱮ ᱡᱩᱢᱤᱫ ᱠᱟᱱᱟ, ᱫᱷᱚᱨᱚᱢ ᱢᱟᱱᱮ ᱥᱮᱵᱟ ᱠᱟᱱᱟ, ᱫᱷᱚᱨᱚᱢ ᱢᱟᱱᱮ ᱥᱤᱠᱠᱷᱟ ᱠᱟᱱᱟ, ᱟᱨ ᱫᱷᱚᱨᱚᱢ ᱢᱟᱱᱮ ᱨᱟᱡᱽᱱᱤᱛᱤ ᱦᱚᱸ ᱠᱟᱱᱟ᱾ ᱱᱚᱣᱟ ᱠᱟᱛᱷᱟ ᱵᱟᱠᱚ ᱵᱤᱥᱞᱮᱥᱚᱱ ᱫᱟᱲᱮᱭᱟᱜ ᱠᱟᱱ ᱚᱱᱠᱟᱱ ᱦᱚᱲ ᱠᱚᱜᱮ ᱱᱚᱣᱟ ᱠᱚ ᱵᱤᱨᱳᱫᱷᱮᱜᱼᱟ᱾ ᱪᱮᱫᱟᱜ ᱥᱮ ᱟᱵᱚ ᱱᱤᱛ ᱪᱮᱫ ᱵᱚ ᱧᱮᱞᱮᱜᱼᱟ? ᱱᱤᱛᱚᱜ ᱦᱚᱸ ᱞᱳᱠᱥᱚᱵᱷᱟ ᱵᱷᱳᱴ ᱪᱟᱞᱟᱜ ᱠᱟᱱᱟ, ᱱᱤᱛᱚᱜ ᱦᱚᱸ ᱱᱩᱠᱩ ᱵᱤᱡᱮᱯᱤ ᱵᱟᱞᱟ ᱫᱚ ᱨᱟᱢ, ᱢᱟᱱᱮ ᱫᱷᱚᱨᱚᱢ ᱨᱤᱱᱤᱡ ᱢᱤᱫᱴᱟᱝ ᱵᱚᱸᱜᱟ, ᱩᱱᱤ ᱥᱟᱢᱟᱝ ᱠᱟᱛᱮ ᱦᱚᱲᱟᱜ ᱵᱷᱳᱴ ᱠᱚ ᱡᱟᱣᱨᱟᱭᱮᱜᱼᱟ᱾ ᱟᱨ ᱱᱚᱜᱼᱚᱭ 22 ᱡᱟᱱᱩᱣᱟᱨᱤ 2024 ᱦᱤᱞᱳᱜ ᱱᱚᱣᱟ ᱚᱡᱳᱫᱽᱫᱷᱟ ᱨᱮ ᱨᱟᱢ ᱠᱚ ᱯᱨᱚᱛᱤᱥᱴᱷᱟ ᱠᱮᱫᱮᱭᱟ᱾ ᱩᱱᱤ ᱫᱚ ᱫᱷᱤᱨᱤ ᱨᱮᱱ ᱠᱟᱱᱟᱭ, ᱩᱱᱤ ᱨᱮᱦᱚᱸ ᱡᱤᱵᱚᱱ ᱠᱚ ᱯᱨᱚᱛᱤᱥᱴᱷᱟ ᱫᱟᱲᱮᱭᱟᱫᱟ᱾ ᱟᱫᱚ ᱪᱮᱫ ᱱᱚᱣᱟ ᱫᱷᱚᱨᱚᱢ ᱛᱟᱞᱟᱛᱮ ᱦᱚᱲ ᱡᱩᱢᱤᱫ ᱨᱮᱱᱟᱜ ᱜᱮᱠᱚ ᱠᱟᱹᱢᱤ ᱠᱟᱱᱟ? ᱫᱷᱚᱨᱚᱢ ᱛᱟᱞᱟᱛᱮ ᱵᱷᱳᱴ ᱡᱩᱢᱤᱫ ᱨᱮᱱᱟᱜ ᱦᱚᱸᱠᱚ ᱠᱟᱹᱢᱤ ᱠᱟᱱᱟ, ᱱᱚᱣᱟ ᱨᱮᱱᱟᱜ ᱱᱤᱫᱚᱨᱥᱚᱱ ᱠᱟᱱᱟ᱾ ᱟᱨ ᱟᱵᱚ ᱵᱚ ᱵᱟᱰᱟᱭ ᱜᱮᱭᱟ, ᱫᱷᱤᱨᱤ ᱨᱮᱫᱚ ᱛᱤᱥ ᱨᱮᱦᱚᱸ ᱡᱤᱣᱤ ᱫᱚ ᱵᱟᱝ ᱯᱨᱚᱛᱤᱥᱴᱷᱟᱜᱼᱟ᱾ ᱟᱨ ᱢᱤᱫ ᱥᱮᱫ ᱡᱩᱫᱤ ᱵᱚ ᱧᱮᱞᱟ, ᱟᱵᱚ ᱟᱹᱫᱤᱵᱟᱹᱥᱤ 15 ᱠᱳᱴᱤ ᱠᱷᱚᱱ ᱦᱚᱸ ᱰᱷᱮᱨ ᱢᱮᱱᱟᱜ ᱵᱚ ᱵᱷᱟᱨᱚᱛ ᱨᱮ᱾ ᱟᱵᱚ ᱫᱚ ᱡᱮᱞ ᱢᱟᱭᱟᱝ ᱛᱮᱵᱚ ᱵᱮᱱᱟᱣ ᱠᱟᱱᱟ᱾ ᱟᱵᱚ ᱨᱮᱫᱚ ᱡᱤᱵᱚᱱ ᱢᱮᱱᱟᱜᱼᱟ᱾ ᱟᱵᱚ ᱡᱤᱵᱚᱱ ᱛᱟᱦᱮᱱ ᱛᱩᱞᱩᱡ ᱟᱵᱚ ᱫᱚ ᱫᱷᱤᱨᱤ ᱠᱚ ᱵᱮᱱᱟᱣᱮᱫ ᱵᱚᱣᱟ, ᱟᱨ ᱫᱷᱤᱨᱤ ᱨᱮᱫᱚ ᱡᱤᱵᱚᱱ ᱠᱚ ᱯᱨᱚᱛᱤᱥᱴᱷᱟᱭᱮᱫᱼᱟ᱾ ᱟᱫᱚ ᱱᱚᱜᱼᱚ ᱱᱚᱝᱠᱟᱱᱟᱜ ᱵᱤᱥᱞᱮᱥᱚᱱ ᱟᱹᱰᱤ ᱥᱟᱸᱜᱮ ᱦᱚᱲ ᱠᱚ ᱛᱟᱞᱟ ᱨᱮᱫᱚ ᱵᱟᱹᱱᱩᱜᱼᱟ᱾ ᱱᱩᱠᱩ ᱫᱚ ᱢᱤᱫᱴᱟᱝ ᱱᱟᱨᱟ ᱨᱮᱱᱟᱜ ᱚᱱᱛᱚᱨᱱᱤᱦᱤᱛ ᱚᱨᱛᱷᱚ ᱪᱮᱫ ᱠᱟᱱᱟ, ᱚᱱᱟ ᱠᱚᱦᱚᱸ ᱵᱟᱠᱚ ᱵᱩᱡᱟ᱾ ᱚᱱᱠᱟᱱ ᱦᱚᱲ ᱫᱚ ᱡᱩᱜᱽ ᱡᱩᱜᱽ ᱨᱮᱦᱚᱸ ᱡᱟᱦᱟᱸ ᱡᱩᱜᱽ ᱯᱚᱨᱤᱵᱚᱨᱛᱚᱱ ᱨᱮᱱᱟᱜ ᱠᱟᱹᱢᱤ ᱧᱮᱞ ᱠᱟᱱᱟ ᱵᱤᱵᱷᱤᱱᱱᱚ ᱥᱚᱢᱟᱡᱽ ᱨᱮ, ᱩᱱ ᱦᱚᱸᱠᱚ ᱛᱟᱦᱮᱸ ᱠᱟᱱᱟ᱾ ᱱᱤᱛ ᱦᱚᱸ ᱢᱮᱱᱟᱜ ᱠᱚᱜᱮᱭᱟ᱾ ᱟᱵᱚ ᱫᱚ ᱟᱵᱚᱣᱟᱜ ᱞᱚᱠᱠᱷᱚ ᱡᱟᱦᱟᱸ ᱵᱚ ᱫᱚᱦᱚ ᱠᱟᱜᱼᱟ, ᱚᱱᱟ ᱥᱮᱫ ᱵᱚ ᱞᱟᱦᱟ ᱤᱫᱤᱜᱼᱟ᱾ ᱟᱵᱚ ᱴᱷᱮᱱ ᱩᱯᱚᱡᱩᱠᱛᱚ ᱡᱩᱠᱛᱤ ᱢᱮᱱᱟᱜᱼᱟ, ᱡᱟᱦᱟᱸ ᱡᱩᱠᱛᱤ ᱥᱟᱢᱟᱝ ᱨᱮᱫᱚ ᱱᱩᱠᱩ ᱵᱤᱨᱳᱫᱷ ᱵᱟᱞᱟ ᱠᱚ ᱟᱠᱚᱣᱟᱜ ᱚᱠᱟ ᱞᱮᱠᱟᱱᱟᱜ ᱦᱚᱸ ᱵᱤᱨᱳᱫᱷ ᱞᱮᱠᱟᱱ ᱡᱩᱠᱛᱤ ᱵᱟᱠᱚ ᱥᱟᱢᱟᱝ ᱫᱟᱲᱮᱭᱟᱜᱼᱟ᱾ ᱚᱱᱟᱛᱮ ᱥᱚᱛ ᱥᱟᱦᱚᱥ ᱠᱮ ᱥᱟᱛᱷ ᱥᱚᱠᱨᱤᱭᱚ ᱠᱟᱛᱮ ᱟᱵᱚ ᱵᱚ ᱞᱟᱦᱟ ᱤᱫᱤᱭᱟ, ᱟᱵᱚᱣᱟᱜ ᱡᱚᱭ ᱫᱚ ᱱᱤᱥᱪᱤᱛ ᱜᱮᱭᱟ᱾ ᱟᱨ ᱟᱹᱰᱤᱜᱟᱱ ᱦᱚᱲ ᱱᱚᱣᱟ ᱟᱯᱱᱟᱨ ᱨᱮᱱᱟᱜ ᱠᱚ ᱤᱪᱪᱷᱟ ᱠᱚ ᱯᱨᱚᱠᱟᱥᱮᱜᱼᱟ, ᱟᱨ ᱱᱩᱠᱩ ᱜᱚᱲᱚᱜ ᱨᱮ ᱞᱟᱹᱜᱤᱫ ᱛᱮᱦᱚᱸ ᱠᱚ ᱨᱮᱵᱮᱱᱚᱜ ᱠᱟᱱ ᱜᱮᱭᱟ᱾ ᱛᱚ ᱱᱩᱠᱩ ᱢᱟᱹᱡᱷᱤ ᱠᱚᱫᱚ ᱵᱟᱠᱚ ᱵᱤᱨᱳᱫᱷᱮᱜᱼᱟ᱾ ᱱᱩᱠᱩ ᱢᱟᱹᱡᱷᱤ ᱵᱮᱵᱚᱥᱛᱷᱟ ᱵᱟᱧᱪᱟᱣ ᱫᱚᱦᱚ ᱠᱟᱛᱮ ᱫᱟᱞᱟᱞ ᱞᱮᱠᱟ ᱡᱟᱦᱟᱸᱭ ᱠᱚ ᱠᱟᱹᱢᱤ ᱠᱟᱱᱟ, ᱱᱩᱠᱩ ᱜᱮ ᱢᱤᱫ ᱵᱟᱨ ᱡᱟᱭᱜᱟ ᱨᱮᱠᱚ ᱨᱚᱲᱮᱜᱼᱟ ᱠᱚ ᱥᱮ ᱠᱚ ᱵᱤᱨᱳᱫᱷᱮᱜᱼᱟ᱾ ᱱᱚᱣᱟ ᱫᱚ ᱪᱟᱵᱟᱜ ᱜᱮᱭᱟ᱾ ᱟᱵᱚ ᱫᱚ ᱥᱚᱢᱟᱡᱽ ᱛᱟᱞᱟᱨᱮ ᱵᱤᱪᱟᱹᱨ ᱵᱚ ᱯᱟᱥᱱᱟᱣᱟ, ᱟᱨ ᱚᱱᱟ ᱵᱤᱪᱟᱹᱨ ᱨᱮ ᱴᱷᱤᱠ ᱴᱷᱟᱠ ᱟᱵᱚᱦᱟᱣᱟᱭ ᱧᱟᱢ ᱞᱮᱠᱷᱟᱱ ᱚᱸᱰᱮ ᱜᱮ ᱚᱝᱠᱩᱨᱚᱜᱼᱟ, ᱡᱚ ᱵᱤᱞᱤᱜᱼᱟ, ᱟᱨ ᱥᱚᱢᱟᱡᱽ ᱚᱱᱟᱭ ᱟᱯᱱᱟᱨ ᱜᱮᱭᱟ᱾ ᱟᱨ ᱟᱯᱱᱟᱨ ᱞᱮᱠᱷᱟᱱ ᱱᱚᱣᱟ ᱨᱮᱱᱟᱜ ᱯᱷᱚᱞ ᱟᱵᱚ ᱵᱚ ᱧᱟᱢ ᱫᱟᱲᱮᱭᱟᱜᱼᱟ᱾ ᱛᱚ ᱱᱤᱛ ᱡᱚᱠᱷᱟ ᱱᱚᱣᱟ ᱠᱚ ᱠᱷᱟᱴᱚ ᱛᱮ ᱨᱚᱲ ᱵᱟᱲᱟ ᱠᱟᱛᱮ ᱥᱟᱱᱟᱢ ᱠᱚ ᱫᱚᱦᱲᱟ ᱛᱮ ᱡᱚᱦᱟᱨ᱾ ᱟᱨ ᱢᱤᱫᱴᱮᱱ ᱥᱚᱝᱡᱳᱡᱚᱱ ᱞᱮᱠᱟ ᱛᱮᱫᱚ ᱱᱚᱣᱟ ᱠᱟᱱᱟ, ᱱᱤᱛᱚᱜ ᱱᱚᱣᱟ ᱵᱟᱨᱭᱟ ᱱᱟᱨᱟ ᱯᱨᱚᱪᱟᱨ ᱨᱮᱱᱟᱜ ᱠᱟᱹᱢᱤ ᱣᱟᱞ ᱨᱟᱭᱴᱤᱝ ᱟᱨ ᱦᱮᱱᱰᱵᱤᱞ ᱛᱮᱦᱚᱸ ᱯᱮ ᱦᱩᱭᱮᱫ ᱜᱮᱭᱟ᱾ ᱟᱫᱚ ᱱᱟᱜ ᱠᱷᱟᱱ ᱱᱚᱜᱼᱚᱭ 4 ᱡᱩᱱ ᱛᱮᱫᱚ ᱵᱷᱳᱴ ᱯᱨᱚᱠᱨᱤᱭᱟ ᱱᱚᱣᱟ ᱪᱟᱵᱟᱜᱼᱟ᱾ ᱥᱚᱨᱠᱟᱨ ᱫᱚ ᱡᱟᱦᱟᱸᱭᱟᱜ ᱵᱟᱝ ᱡᱟᱦᱟᱸᱭᱟᱜ ᱫᱚ ᱵᱮᱱᱟᱜ ᱜᱮᱭᱟ, ᱟᱹᱫᱤᱵᱟᱹᱥᱤ ᱢᱟᱵᱚ ᱯᱟᱹᱰᱩᱜ ᱜᱮᱭᱟ᱾ ᱟᱨ ᱜᱚᱢᱠᱮ ᱛᱟᱹᱠᱤᱱ ᱟᱵᱚ ᱛᱟᱞᱟ ᱨᱮᱠᱤᱱ ᱨᱚᱲ ᱞᱮᱜᱼᱟ ᱡᱮ ᱱᱤᱛ ᱟᱵᱚ ᱨᱟᱥᱴᱨᱚᱯᱚᱛᱤ ᱵᱤᱨᱩᱫᱽ ᱨᱮᱦᱚᱸ ᱟᱵᱚᱣᱟᱜ ᱰᱤᱢᱟᱱᱰ ᱨᱮᱱᱟᱜ ᱫᱟᱹᱵᱤ ᱥᱟᱢᱟᱝ ᱠᱟᱛᱮ ᱟᱵᱚ ᱟᱱᱫᱳᱞᱚᱱ ᱨᱮᱵᱚ ᱯᱷᱮᱰᱚᱜᱼᱟ᱾ ᱟᱫᱚ ᱚᱱᱟ ᱠᱚ ᱪᱮᱛᱟᱱ ᱨᱮᱦᱚᱸ ᱱᱤᱛ ᱠᱷᱚᱱ ᱜᱮ ᱟᱵᱚ ᱯᱨᱚᱥᱛᱩᱛᱤ, ᱟᱵᱚᱣᱟᱜ ᱥᱚᱠᱨᱤᱭᱚᱛᱟ ᱠᱚᱨᱢᱚᱥᱩᱪᱤ ᱪᱮᱛᱟᱱ ᱨᱮᱦᱚᱸ ᱟᱵᱚ ᱵᱤᱪᱟᱹᱨ ᱛᱮ ᱦᱩᱭ ᱟᱵᱚᱣᱟ, ᱛᱮᱭᱟᱨ ᱛᱮ ᱦᱩᱭ ᱟᱵᱚᱣᱟ᱾ ᱱᱚᱣᱟ ᱠᱚ ᱪᱮᱛᱟᱱ ᱨᱮᱦᱚᱸ ᱟᱵᱚ ᱟᱵᱚᱣᱟᱜ ᱚᱯᱤᱱᱤᱭᱚᱱ, ᱚᱱᱟ ᱠᱚᱦᱚᱸ ᱱᱤᱛ ᱫᱚ ᱥᱚᱫᱚᱨᱚᱜ ᱞᱟᱹᱠᱛᱤ ᱠᱟᱱᱟ᱾ ᱱᱚᱣᱟ ᱠᱚ ᱢᱮᱱ ᱠᱟᱛᱮ ᱥᱟᱱᱟᱢ ᱠᱚ ᱫᱚᱦᱲᱟ ᱛᱮ ᱡᱚᱦᱟᱨ᱾ ᱞᱚᱠᱠᱷᱤ ᱱᱟᱨᱟᱭᱚᱱ ᱠᱤᱥᱠᱩ, ᱦᱩᱜᱽᱞᱤ ᱡᱳᱱᱟᱞ ᱯᱨᱮᱥᱤᱰᱮᱱᱴ ᱥᱟᱶᱛᱮ ᱠᱮᱱᱫᱨᱤᱭᱚ ᱥᱚᱝᱡᱳᱡᱚᱠ, ᱟᱵᱚ ᱛᱟᱞᱟᱨᱮ ᱢᱟᱹᱡᱷᱤ ᱵᱚ ᱵᱚᱫᱚᱞ ᱠᱚᱣᱟ, ᱟᱹᱛᱩ ᱵᱚ ᱵᱟᱧᱪᱟᱣᱟ, ᱱᱚᱣᱟ ᱨᱮᱭᱟᱜ ᱢᱩᱞ ᱪᱮᱫ ᱡᱤᱱᱤᱥ ᱠᱟᱱᱟ ᱟᱨ ᱱᱚᱣᱟ ᱯᱩᱨᱱᱟᱝᱜᱚ ᱵᱤᱥᱛᱟᱨ ᱪᱮᱫ ᱠᱟᱱ ᱛᱟᱵᱚᱱᱟ, ᱱᱚᱣᱟ ᱠᱟᱛᱷᱟ ᱟᱵᱚ ᱛᱟᱞᱟᱨᱮ ᱞᱟᱹᱭ ᱠᱮᱫᱼᱟ᱾ ᱟᱨ ᱚᱱᱟ ᱥᱟᱶᱛᱮ ᱟᱵᱚᱨᱮᱱ ᱵᱟᱹᱭᱨᱤ, ᱢᱟᱱᱮ ᱪᱮᱫ ᱡᱤᱱᱤᱥ ᱠᱟᱱᱟ ᱱᱚᱣᱟ ᱵᱟᱝ ᱵᱟᱠᱷᱭᱟ ᱠᱟᱛᱮᱫ ᱜᱮ ᱩᱱᱠᱩ ᱟᱵᱚ ᱵᱤᱨᱳᱫᱷ ᱨᱮ ᱢᱚᱱᱛᱚᱵᱽᱵᱚ ᱠᱚ ᱯᱮᱥᱮᱜᱼᱟ᱾ ᱟᱵᱚ ᱡᱟᱦᱟᱸ ᱵᱚ ᱞᱟᱹᱭ ᱞᱟᱹᱜᱤᱫᱚᱜ ᱠᱟᱱᱟ, ᱱᱚᱣᱟ ᱨᱮᱭᱟᱜ ᱯᱩᱨᱱᱟᱝᱜᱚ ᱵᱟᱝ ᱵᱟᱠᱷᱭᱟ ᱠᱟᱛᱮ, ᱵᱟᱝ ᱵᱟᱰᱟᱭ ᱠᱟᱛᱮᱫ ᱜᱮ ᱱᱩᱠᱩ ᱵᱮᱵᱟᱹᱲᱤᱡ ᱠᱚ ᱯᱨᱚᱪᱟᱨ ᱠᱟᱱᱟ᱾ ᱱᱚᱣᱟ ᱫᱚ ᱠᱤᱱᱛᱩ ᱢᱤᱫ ᱫᱤᱱ ᱵᱟᱝ ᱢᱤᱫ ᱫᱤᱱ ᱦᱤᱞᱳᱜ ᱱᱩᱠᱩ ᱠᱚ ᱯᱟᱹᱰᱩᱜ ᱜᱮᱭᱟ᱾ ᱟᱨ ᱚᱱᱟ ᱥᱟᱶᱛᱮ ᱟᱵᱚ ᱫᱟᱨᱟᱭ ᱠᱟᱱ ᱫᱤᱱ ᱨᱮ ᱪᱮᱫ ᱞᱮᱠᱟ ᱠᱟᱛᱮ ᱵᱚ ᱞᱟᱦᱟ ᱫᱟᱲᱮᱭᱟᱜᱼᱟ, ᱟᱵᱚᱣᱟᱜ ᱪᱮᱥᱴᱟ, ᱟᱵᱚᱣᱟᱜ ᱠᱟᱹᱢᱤ ᱦᱚᱨᱟ ᱛᱮᱜᱮ ᱯᱨᱚᱢᱟᱱᱟᱭ ᱡᱮ ᱱᱩᱠᱩ ᱴᱷᱤᱠ ᱥᱟᱺᱦᱤᱡ ᱛᱮᱠᱚ ᱠᱟᱹᱢᱤ ᱠᱟᱱᱟ ᱟᱨ ᱵᱚ ᱞᱟᱦᱟ ᱪᱟᱞᱟᱜ ᱠᱟᱱᱟ᱾ ᱟᱫᱚ ᱢᱟ ᱞᱚᱠᱠᱷᱤᱱᱟᱨᱟᱭᱚᱱ ᱠᱤᱥᱠᱩ ᱡᱟᱦᱟᱸ ᱟᱵᱚ ᱛᱟᱞᱟᱨᱮ ᱥᱟᱵ ᱨᱟᱠᱟᱵ ᱠᱮᱜᱼᱟᱭ, ᱟᱹᱰᱤ ᱟᱹᱰᱤ ᱜᱩᱱᱢᱟᱱ ᱥᱟᱨᱦᱟᱣ᱾ ᱮᱠᱫᱚᱢ ᱛᱮᱦᱮᱧᱟᱜ ᱥᱤᱸᱜᱟᱹᱲ ᱡᱩᱢ ᱨᱮ ᱥᱮᱞᱮᱫ ᱟᱠᱟᱱ ᱯᱟᱹᱨᱥᱤ ᱡᱤᱛᱠᱟᱹᱨᱤᱭᱟᱹ ᱡᱤᱣᱮᱫ ᱵᱚᱸᱜᱟ ᱥᱟᱞᱠᱷᱟᱱ ᱢᱩᱨᱢᱩ ᱥᱟᱶᱛᱮ ᱮᱭᱟᱭ ᱨᱟᱡᱽ ᱨᱮᱱ ᱥᱮᱸᱜᱮᱞ ᱠᱟᱨᱡᱚᱠᱚᱨᱛᱟ ᱠᱚ, ᱤᱧ ᱦᱮᱢᱚᱱᱛᱚ ᱦᱮᱢᱵᱨᱚᱢ, ᱠᱟᱥᱤᱯᱩᱨ ᱵᱞᱚᱠ, ᱳᱭᱮᱥᱴ ᱵᱮᱝᱜᱚᱞ᱾ ᱠᱟᱹᱢᱤ ᱞᱮᱠᱟ ᱛᱮᱫᱚ ᱱᱤᱭᱟᱹ ᱥᱟᱞᱰᱤᱦᱟᱹ ᱟᱛᱳ ᱨᱮᱱ ᱥᱮᱸᱜᱮᱞ ᱢᱟᱹᱡᱷᱤ᱾ ᱛᱚ ᱯᱟᱨᱚᱢᱮᱱ 30/4/2024 ᱛᱟᱹᱨᱤᱠᱷ ᱨᱮ ᱟᱞᱮ ᱥᱮᱸᱜᱮᱞ ᱯᱚᱨᱤᱵᱟᱨ ᱠᱷᱚᱱᱟᱝ ᱜᱮ ᱢᱤᱫᱴᱤᱡ ᱵᱩᱫᱩᱱᱤ ᱢᱟᱱᱰᱤᱭᱟᱜ ᱯᱚᱨᱤᱵᱟᱨ ᱨᱮ, ᱟᱡ ᱵᱟᱵᱟ ᱫᱚ ᱵᱟᱹᱱᱩᱭᱟ, ᱡᱟᱦᱟᱸ ᱚᱲᱟᱜ ᱦᱚᱲ ᱢᱤᱫᱴᱮᱡ ᱵᱮᱨᱮᱞ ᱫᱟᱜ ᱛᱮ ᱥᱟᱨ ᱥᱟᱹᱜᱩᱱ ᱵᱟᱯᱞᱟ ᱯᱟᱨᱚᱢ ᱦᱩᱭᱱᱟ ᱟᱹᱰᱤ ᱵᱮᱥᱛᱮ᱾ ᱥᱟᱶᱛᱮ ᱡᱟᱦᱟᱸ ᱟᱛᱳ ᱨᱮᱱ ᱢᱟᱹᱡᱷᱤ ᱥᱟᱶᱛᱮ ᱥᱟᱞᱰᱤ ᱟᱛᱳ ᱨᱮᱱ ᱢᱟᱹᱡᱷᱤ ᱢᱤᱫᱴᱮᱱ ᱵᱟᱨ ᱚᱲᱟᱜ ᱨᱮᱭᱟᱜ ᱥᱟᱨ ᱥᱟᱹᱜᱩᱱ ᱵᱟᱯᱞᱟ ᱠᱟᱹᱢᱤ ᱦᱚᱨᱟ ᱠᱤᱱ ᱯᱟᱨᱚᱢ ᱠᱮᱫᱟ᱾ ᱛᱟᱦᱞᱮ ᱚᱸᱰᱮᱱᱤᱡ ᱢᱟᱹᱡᱷᱤ ᱫᱚ ᱢᱟᱱᱮ ᱩᱱᱟᱹᱜ ᱠᱩᱥᱤ ᱫᱚ ᱵᱟᱭ ᱛᱟᱦᱮᱸ ᱠᱟᱱ ᱨᱮᱦᱚᱸ, ᱢᱮᱱᱠᱷᱟᱱ ᱥᱟᱶᱛᱮ ᱟᱨᱚ ᱡᱟᱦᱟᱸᱭ ᱠᱚ ᱛᱟᱦᱮᱸ ᱠᱟᱱᱟ ᱥᱮ ᱚᱱᱟ ᱟᱛᱳ ᱨᱮᱱ ᱠᱚᱦᱚᱸ, ᱢᱟᱱᱮ ᱱᱚᱜᱼᱚᱭ ᱡᱮ ᱟᱵᱚ ᱛᱮᱦᱮᱧ ᱵᱮᱨᱮᱞ ᱫᱟᱜ ᱛᱮ ᱩᱱ ᱢᱟᱨᱟᱝ ᱥᱚᱢᱟᱡᱽ ᱵᱚᱫᱚᱞ ᱨᱮᱭᱟᱜ ᱥᱮ ᱥᱚᱢᱟᱡᱽ ᱞᱟᱦᱟᱭ ᱨᱮᱭᱟᱜ ᱥᱮ ᱥᱚᱢᱟᱡᱽ ᱨᱮᱭᱟᱜ ᱡᱟᱦᱟᱸ ᱢᱤᱫᱴᱮᱱ ᱦᱟᱥᱟ ᱵᱷᱟᱥᱟ ᱡᱟᱹᱛᱤ ᱫᱷᱚᱨᱚᱢ ᱵᱟᱧᱪᱟᱣ ᱨᱮᱭᱟᱜ ᱥᱮ ᱱᱚᱣᱟ ᱪᱤᱠᱟᱹ ᱛᱮᱵᱚᱱ ᱵᱟᱧᱪᱟᱣᱟ, ᱚᱱᱟ ᱞᱮᱠᱟᱛᱮ ᱥᱚᱢᱟᱡᱽ ᱠᱷᱚᱱ ᱱᱤᱥᱟᱹ ᱡᱤᱱᱤᱥ ᱪᱤᱠᱟᱹ ᱛᱮᱵᱚᱱ ᱥᱟᱦᱟᱭᱟ, ᱱᱤᱭᱟᱹ ᱢᱤᱫᱴᱮᱱ ᱢᱟᱱᱮ ᱚᱸᱰᱮᱱ ᱠᱚ ᱛᱤᱨᱞᱟᱹ ᱠᱚ ᱠᱚᱫᱚ ᱠᱚ ᱠᱩᱥᱤᱭᱟᱫᱟ, ᱟᱹᱰᱤ ᱠᱚ ᱠᱩᱥᱤᱭᱟᱠᱟᱫᱟ ᱥᱮ ᱥᱟᱯᱳᱨᱴ ᱠᱟᱣᱫᱟ ᱠᱚ᱾ ᱠᱤᱱᱛᱩ ᱡᱟᱦᱟᱸᱭ ᱧᱩᱧᱩ ᱦᱚᱲ ᱠᱟᱱᱟ ᱠᱚ, ᱩᱱᱠᱩ ᱠᱚᱫᱚ ᱛᱷᱚᱲᱟ ᱮᱴᱠᱮᱴᱚᱬᱮ ᱠᱚ ᱵᱩᱡᱷᱟᱹᱣ ᱠᱮᱫ ᱜᱮᱭᱟ ᱚᱱᱟ ᱟᱛᱳ ᱨᱮᱱ ᱫᱚ᱾ ᱮᱱᱛᱮ ᱨᱮᱦᱚᱸ ᱱᱚᱸᱰᱮᱱᱟᱜ ᱠᱟᱹᱢᱤ ᱦᱚᱨᱟ ᱟᱹᱰᱤ ᱵᱮᱥ ᱟᱨ ᱟᱹᱰᱤ ᱱᱟᱯᱟᱭ ᱛᱮ ᱦᱩᱭ ᱥᱟᱹᱛ ᱮᱱᱟ᱾ ᱟᱨ ᱥᱟᱶᱛᱮ ᱚᱸᱰᱮ ᱤᱧ ᱪᱟᱞᱟᱣ ᱞᱮᱱᱟ, ᱪᱟᱞᱟᱣ ᱥᱟᱶᱛᱮ ᱚᱸᱰᱮ ᱦᱚᱸ ᱠᱤᱪᱷᱩ ᱠᱤᱪᱷᱩ ᱦᱚᱲᱟᱜ ᱢᱚᱪᱟ ᱠᱷᱚᱱ ᱟᱸᱡᱚᱢᱚᱜ ᱠᱟᱱᱟ ᱡᱮ ᱪᱤᱠᱟ ᱞᱮᱠᱟᱛᱮ ᱛᱮᱦᱮᱧ ᱱᱤᱭᱟᱹ ᱡᱤᱱᱤᱥ ᱥᱟᱦᱟ ᱠᱟᱛᱮ ᱯᱮ ᱠᱟᱹᱢᱤ ᱫᱟᱲᱮᱭᱟᱜ ᱠᱟᱱᱟ᱾ ᱟᱵᱚᱣᱟᱜ ᱢᱟ ᱥᱮᱫᱟᱭ ᱠᱷᱚᱱ ᱜᱮ ᱱᱚᱣᱟ ᱡᱤᱱᱤᱥ ᱥᱮ ᱦᱟᱯᱲᱟᱢ ᱠᱚᱣᱟᱜ ᱠᱷᱚᱱ ᱛᱟᱦᱮᱸ ᱠᱟᱱᱟ᱾ ᱟᱫᱚ ᱛᱮᱦᱮᱧ ᱩᱱᱠᱩ ᱛᱟᱞᱟᱨᱮ ᱠᱤᱪᱷᱩ ᱠᱟᱛᱷᱟ ᱨᱟᱠᱟᱵ ᱦᱩᱭ ᱞᱮᱱᱟ ᱡᱮ ᱛᱮᱦᱮᱧ ᱟᱵᱚᱣᱟᱜ ᱦᱟᱺᱰᱤ ᱢᱟᱨᱟᱝᱟ ᱥᱮ ᱥᱚᱢᱟᱡᱽ ᱢᱟᱨᱟᱝᱟ, ᱥᱮ ᱟᱵᱚᱣᱟᱜ ᱫᱷᱚᱨᱚᱢ ᱢᱟᱨᱟᱝᱟ ᱥᱮ ᱱᱤᱭᱟᱹ ᱦᱟᱺᱰᱤ ᱢᱟᱨᱟᱝᱟ, ᱥᱟᱶᱛᱮ ᱟᱵᱚᱣᱟᱜ ᱡᱟᱦᱟᱸ ᱵᱷᱟᱥᱟ, ᱚᱱᱟ ᱢᱟᱨᱟᱝ ᱥᱮ ᱦᱟᱺᱰᱤ ᱢᱟᱨᱟᱝᱟ᱾ ᱛᱚ ᱱᱚᱣᱟ ᱨᱮᱭᱟᱜ ᱠᱤᱪᱷᱩ ᱛᱮᱞᱟ ᱠᱚ ᱟᱹᱰᱤ ᱱᱟᱯᱟᱭ ᱛᱮ ᱞᱟᱹᱭ ᱠᱷᱟᱱ ᱫᱚ ᱩᱱᱠᱩ ᱦᱚᱸ ᱢᱟᱱᱮ ᱡᱮ ᱞᱟᱹᱠᱛᱤᱜ ᱜᱮᱭᱟᱭ ᱡᱮ ᱦᱟᱺᱰᱤ ᱥᱚᱢᱟᱡᱽ ᱨᱮ, ᱱᱚᱣᱟ ᱨᱮᱭᱟᱜ ᱢᱟᱱᱮ ᱟᱠᱚ ᱫᱚ ᱠᱳᱱᱳ ᱵᱤᱪᱟᱹᱨ ᱵᱟᱠᱚ ᱮᱢ ᱫᱟᱲᱮᱭᱟᱫᱟ᱾ ᱛᱟᱦᱞᱮ ᱱᱚᱝᱠᱟ ᱞᱮᱠᱟᱛᱮ ᱵᱩᱡᱷᱟᱹᱜ ᱠᱟᱱᱟ ᱡᱮ ᱧᱩᱧᱩ ᱦᱚᱲ ᱫᱚᱠᱚ ᱞᱟᱹᱭ ᱜᱮᱭᱟ ᱠᱚ, ᱩᱱᱠᱩᱣᱟᱜ ᱢᱤᱫᱴᱮᱡ ᱚᱱᱟ ᱫᱚ ᱱᱮᱥᱟ ᱨᱮ ᱠᱚ ᱟᱹᱜᱩ ᱠᱟᱫᱟ ᱠᱚ᱾ ᱛᱚ ᱡᱟᱦᱟᱸ ᱛᱤᱱᱟᱹᱜ ᱵᱮᱥ ᱦᱚᱲ ᱠᱚ ᱛᱟᱦᱮᱱ ᱠᱟᱱᱟ, ᱩᱱᱠᱩ ᱠᱚᱫᱚ ᱠᱚ ᱟᱯᱱᱟᱨᱮᱫ ᱜᱮᱭᱟ ᱥᱮ ᱠᱚ ᱠᱩᱥᱤᱭᱟᱜ ᱠᱟᱱ ᱜᱮᱭᱟ᱾ ᱚᱸᱰᱮᱱ ᱠᱚ ᱦᱚᱲ ᱠᱚᱣᱟᱜ ᱠᱤᱪᱷᱩ ᱠᱟᱛᱷᱟ ᱫᱚ ᱟᱸᱡᱚᱢ ᱦᱩᱭᱮᱱᱟ, ᱟᱫᱚ ᱵᱩᱡᱷᱟᱹᱜ ᱠᱟᱱᱟ᱾ ᱢᱟ ᱜᱚᱢᱠᱮ, ᱱᱤᱭᱟᱹ ᱠᱚ ᱢᱮᱱ ᱵᱟᱲᱟ ᱠᱟᱛᱮ ᱜᱮ ᱤᱧᱟᱹᱜ ᱠᱟᱛᱷᱟ ᱱᱚᱸᱰᱮ ᱜᱤᱧ ᱢᱩᱪᱟᱹᱫ ᱠᱮᱫᱟ᱾